ᱥᱩᱠᱨᱤ ᱫᱚ ᱡᱚᱵᱮ ᱫᱚᱨᱠᱟᱨ ᱛᱟᱠᱚ, ᱪᱮᱫᱠᱟ ᱠᱤᱱ ᱛᱚᱯᱚᱱ ᱠᱟᱱᱟ ᱠᱤᱱ ᱱᱚᱣᱟ ᱱᱚᱝᱨᱟ ᱫᱟᱜ ᱨᱮ᱾ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ ᱠᱟᱛᱮ, ᱱᱚᱜᱼᱚᱭ ᱱᱤᱛᱚᱜ 12ᱴᱟ ᱵᱟᱡᱟᱜ ᱠᱟᱱᱟ᱾ ᱥᱮᱛᱟᱜ ᱠᱷᱚᱱᱟᱜ ᱫᱚ ᱯᱷᱤᱴᱤᱨ ᱯᱷᱤᱴᱤᱨ ᱫᱟᱜ ᱮᱫ ᱛᱟᱦᱮᱸᱫ, ᱟᱨ ᱱᱤᱛᱚᱜ ᱛᱩᱯᱩ ᱯᱷᱟᱨᱪᱟ ᱯᱷᱟᱹᱨᱪᱤ ᱫᱟᱠᱟ ᱠᱚ ᱡᱚᱢ ᱠᱟᱛᱮᱫ ᱜᱮ ᱦᱟᱸᱜ ᱛᱮᱦᱮᱧ ᱫᱚ ᱢᱮᱨᱚᱢᱤᱧ ᱟᱲᱟᱜ ᱟᱠᱟᱫ ᱠᱚ ᱛᱟᱵᱚᱱᱟ ᱟᱹᱰᱤ ᱵᱮᱲᱟ ᱠᱟᱛᱮᱫ᱾ ᱥᱮᱛᱟᱜ ᱨᱮ ᱮᱢᱚᱱ ᱡᱷᱤᱨᱤ ᱡᱷᱤᱨᱤ ᱠᱚ ᱫᱟᱜ ᱮᱫ ᱛᱟᱦᱮᱸᱫ, ᱚᱱᱟᱛᱮ ᱮᱛᱚ ᱰᱤᱥᱴᱟᱵᱽ, ᱢᱮᱨᱚᱢ ᱢᱤᱫ ᱫᱷᱟᱣ ᱟᱹᱜᱩ ᱦᱩᱭ ᱞᱮᱱᱟ, ᱟᱨᱦᱚᱸ ᱤᱫᱤ ᱨᱩᱣᱟᱹᱲ ᱦᱩᱭᱮᱱᱟ᱾ ᱫᱤᱭᱮ ᱱᱤᱛᱚᱜ ᱫᱚ 12ᱴᱟ ᱞᱮᱠᱟ ᱥᱟᱰᱮ ᱠᱟᱱ ᱛᱮ ᱠᱤᱪᱷᱩ ᱯᱷᱟᱸᱠ ᱠᱟᱫᱟᱭ, ᱯᱷᱟᱸᱠ ᱠᱟᱜ ᱛᱮᱭ ᱱᱤᱛᱚᱜ ᱢᱮᱨᱚᱢᱤᱧ ᱟᱲᱟᱜ ᱜᱤᱰᱤ ᱟᱠᱟᱫ ᱠᱚᱣᱟ, ᱱᱚᱣᱟ ᱞᱟᱴᱟ ᱠᱚᱨᱮ ᱠᱚ ᱟᱹᱛᱤᱧ ᱠᱟᱱᱟ᱾ ᱟᱨ ᱵᱟᱨᱭᱟ ᱥᱩᱠᱨᱤ ᱧᱮᱞ ᱠᱤᱱ ᱯᱮ ᱪᱮᱫᱠᱟ ᱠᱤᱱ ᱡᱚᱵᱮ ᱠᱟᱱᱟ, ᱱᱩᱠᱤᱱ ᱧᱮᱞ ᱠᱤᱱ ᱯᱮ, ᱮᱛᱚ ᱠᱤᱱ ᱡᱚᱵᱮ ᱠᱟᱱᱟ ᱠᱚᱴᱷᱤᱱ᱾ ᱦᱟᱹᱱᱤ ᱫᱚ ᱜᱷᱚᱞᱴᱟᱣ ᱟᱛᱮ ᱛᱚᱯᱚᱱ ᱠᱟᱱᱟᱭ, ᱧᱮᱞᱮ ᱠᱟᱱᱟ ᱯᱮ, ᱫᱮᱭᱟ ᱠᱚ ᱵᱟᱵᱟᱫ ᱠᱟᱛᱮ ᱛᱚ ᱪᱤᱠᱟᱹ ᱠᱟᱫᱮ ᱪᱚ ᱫᱚᱢᱮ᱾ ᱟᱨ ᱢᱤᱫᱴᱟᱝ ᱫᱚ ᱦᱟᱱᱛᱮ ᱪᱟᱞᱟᱣ ᱮᱱᱟᱭ, ᱟᱨ ᱩᱱᱤᱴᱟᱜ ᱫᱚ ᱯᱟᱭᱟᱨ ᱟᱠᱟᱱᱟᱭ ᱚᱸᱰᱮ ᱜᱮ᱾ ᱥᱩᱠᱨᱤ ᱫᱚ ᱮᱛᱚ ᱠᱚ ᱡᱚᱵᱮ ᱫᱟᱲᱮᱭᱟᱜᱼᱟ, ᱱᱚᱝᱠᱟᱱ ᱡᱩᱫᱤ ᱫᱟᱜ ᱠᱚ ᱧᱟᱢᱟ ᱥᱮ, ᱟᱹᱰᱤ ᱥᱚᱠᱛᱚ ᱠᱚ ᱡᱚᱵᱮ ᱟᱹᱪᱩᱨᱚᱜᱼᱟ ᱠᱚ᱾ ᱟᱨ ᱤᱧ ᱨᱮᱱ ᱢᱮᱨᱚᱢ ᱠᱚᱫᱚ ᱚᱱᱟ ᱞᱟᱴᱟ ᱠᱚᱨᱮ ᱦᱟᱸᱜ ᱤᱧ ᱵᱟᱭ ᱟᱠᱟᱫ ᱠᱚ ᱛᱟᱵᱚᱱᱟ, ᱦᱟᱱᱠᱩ ᱦᱟᱱᱟ ᱞᱟᱴᱟ ᱠᱚᱨᱮ ᱠᱚ ᱟᱹᱛᱤᱧ ᱠᱟᱱᱟ ᱠᱚ᱾ ᱟᱨ ᱱᱚᱰᱮ ᱢᱤᱫᱴᱟᱝ ᱠᱟᱠᱟ ᱦᱚᱲᱮ ᱰᱟᱝᱨᱟ ᱵᱟᱨᱭᱟ ᱟᱹᱜᱩ ᱟᱠᱟᱫ ᱠᱤᱱᱟᱭ, ᱱᱚᱣᱟ ᱠᱚᱨᱮ ᱜᱮ ᱟᱹᱛᱤᱧ ᱵᱟᱲᱟᱭᱮᱫ ᱠᱤᱱᱟᱭ᱾ ᱥᱤᱭᱳᱜ ᱠᱚ ᱤᱫᱤ ᱞᱮᱫ ᱛᱟᱦᱮᱸᱫ, ᱥᱤ ᱠᱟᱛᱮᱫ ᱜᱮ ᱦᱟᱸᱜ ᱱᱩᱠᱤᱱ ᱫᱚ ᱱᱚᱣᱟ ᱠᱚᱨᱮ ᱟᱹᱛᱤᱧᱮᱫ ᱠᱤᱱᱟᱭ, ᱱᱚᱰᱮ ᱫᱩᱲᱩᱵ ᱟᱠᱟᱱ ᱛᱟᱵᱚᱱᱟᱭ᱾ ᱟᱨ ᱱᱤᱛᱚᱜ ᱫᱚ ᱨᱤᱢᱤᱞ ᱟᱨᱦᱚᱸ ᱦᱤᱡᱩᱜ ᱠᱟᱱ ᱜᱮᱭᱟ, ᱱᱤᱛᱚᱜ ᱯᱷᱟᱸᱠ ᱠᱟᱫᱟᱭ ᱠᱟᱹᱴᱤᱡ᱾ ᱢᱮᱨᱚᱢ ᱠᱚ ᱦᱟᱱᱟ ᱞᱟᱴᱟ ᱠᱚᱨᱮ ᱟᱲᱟᱜ ᱜᱤᱰᱤ ᱦᱩᱭ ᱟᱠᱟᱱᱟ ᱦᱟᱸᱜ᱾ ᱟᱨ ᱛᱮᱦᱮᱧ ᱫᱚ ᱥᱮᱛᱟᱜ ᱠᱷᱚᱱᱟᱜ ᱥᱟᱦᱟᱱ ᱠᱟᱹᱴᱤᱡ ᱤᱧ ᱯᱟᱲᱟᱜ ᱠᱮᱫ ᱛᱟᱦᱮᱸᱫ, ᱥᱟᱦᱟᱱ ᱯᱟᱲᱟᱜ ᱠᱟᱹᱢᱤ ᱜᱮ ᱛᱟᱦᱮᱸ ᱠᱟᱱ ᱛᱤᱧ ᱛᱟᱦᱮᱸᱫ, ᱚᱱᱟᱧ ᱯᱟᱲᱟᱜ ᱠᱮᱫᱟ᱾ ᱯᱟᱲᱟᱜ ᱠᱟᱛᱮᱫ ᱜᱮ ᱦᱟᱸᱜ ᱫᱟᱜ ᱦᱮᱡ ᱮᱱ ᱠᱷᱟᱱᱮ ᱰᱤᱥᱴᱟᱵᱽ ᱠᱮᱫᱟᱭ᱾ ᱟᱫᱚ ᱚᱠᱟ ᱛᱮᱦᱚᱸ ᱦᱟᱱᱛᱮ ᱵᱟᱠᱚ ᱪᱟᱞᱟᱜᱼᱟ ᱠᱚ, ᱱᱚᱣᱟ ᱞᱟᱴᱟ ᱠᱚᱨᱮ ᱠᱚ ᱟᱹᱛᱤᱧᱟ ᱠᱚ, ᱚᱱᱟ ᱠᱩᱲᱤᱫ ᱨᱟᱢᱟ ᱥᱟᱠᱟᱢ᱾ ᱦᱮᱸ᱾ ᱟᱨ ᱜᱷᱟᱥ ᱫᱟᱜ ᱦᱮᱡ ᱞᱮᱱᱠᱷᱟᱱ ᱠᱚ ᱟᱫᱚ ᱚᱲᱟᱜ ᱠᱚ ᱫᱟᱹᱲᱟ ᱠᱚ᱾ ᱦᱮᱸ ᱵᱟᱝ? ᱦᱮᱸ, ᱛᱟᱦᱞᱮ ᱟᱨᱦᱚᱸ ᱦᱤᱡᱩᱜ ᱠᱟᱱᱟ ᱚᱸᱰᱮ᱾ ᱚᱱᱮ ᱛᱚ ᱟᱨᱦᱚᱸ ᱨᱤᱢᱤᱞ ᱧᱮᱞᱚᱜ ᱠᱟᱱᱟ ᱦᱟᱱᱛᱮ ᱠᱷᱚᱱᱟᱜ᱾ ᱱᱚᱜᱼᱚᱭ ᱱᱚᱣᱟ ᱫᱷᱟᱨᱮ, ᱟᱢᱟᱜ ᱛᱟᱭᱱᱚᱢ ᱥᱮᱫ ᱠᱷᱚᱱᱟᱜ᱾ ᱦᱟᱱᱛᱮ ᱠᱷᱚᱱᱟᱜ ᱟᱨ ᱢᱤᱫ ᱫᱷᱟᱣ ᱦᱤᱡᱩᱜᱼᱟ᱾ ᱦᱮᱸ᱾ ᱠᱩ ᱦᱟᱱᱟ ᱠᱚᱨᱮ ᱠᱚ ᱟᱹᱛᱤᱧ ᱠᱟᱱᱟ, ᱩᱱᱠᱩ ᱚᱱᱟ ᱠᱚᱨᱮ, ᱠᱩ ᱦᱟᱱᱛᱮ᱾ ᱩᱱᱠᱩ ᱜᱤᱧ ᱠᱚᱭᱚᱜ ᱠᱟᱱᱟ, ᱦᱟᱱᱛᱮ ᱫᱚ ᱵᱟᱠᱚ ᱪᱟᱞᱟᱜᱼᱟ ᱠᱚ ᱦᱟᱸᱜ ᱠᱷᱟᱡ᱾ ᱦᱟᱱᱛᱮ ᱫᱚ ᱨᱚᱦᱚᱭ ᱢᱮᱱᱟᱜᱼᱟ᱾ ᱦᱮᱸ᱾ ᱚᱸᱰᱮ ᱨᱚᱦᱚᱭ ᱢᱮᱱᱟᱜᱼᱟ ᱥᱮ? ᱱᱤᱛᱚᱜ ᱟᱫᱚ ᱵᱟᱠᱚ ᱫᱟᱹᱲᱟ᱾ ᱦᱮᱸ᱾ ᱞᱟᱛᱟᱨ ᱨᱮᱠᱚ ᱵᱚᱞᱚ ᱟᱠᱟᱱᱟ᱾ ᱰᱷᱤᱯᱤ ᱫᱟᱜ ᱛᱮᱠᱚ ᱦᱩᱭ ᱪᱟᱲᱚᱜᱼᱟ, ᱰᱷᱤᱯᱤ ᱫᱟᱜ᱾ ᱴᱟᱸᱜᱟᱣ ᱞᱮᱠᱷᱟᱱ ᱫᱚ ᱵᱟᱝ ᱦᱩᱭᱩᱜᱼᱟ ᱩᱱᱟᱹᱜ ᱫᱚ᱾ ᱦᱮᱸ, ᱱᱚᱣᱟ ᱠᱚᱨᱮ ᱫᱟᱜ ᱮᱫᱟᱭ ᱛᱚ ᱫᱤᱱ ᱜᱮ, ᱱᱚᱣᱟ ᱠᱚᱨᱮ ᱫᱟᱜ ᱜᱮ ᱛᱚᱢᱵᱟ ᱵᱟᱹᱱᱩᱜᱼᱟ᱾ ᱛᱟᱦᱚᱞᱮ ᱪᱤᱠᱟᱹᱛᱮ ᱫᱟᱜ? ᱫᱤᱱᱟᱹᱢ ᱜᱮᱛᱚᱭ ᱫᱟᱜ ᱟᱵᱚᱱ ᱠᱟᱱᱟ᱾ ᱟᱹᱰᱤ ᱦᱚᱲᱟᱜ ᱜᱮ᱾ ᱡᱚᱛᱚ ᱦᱚᱲᱟᱜ ᱜᱮ᱾ ᱱᱮᱥᱟᱜ ᱫᱚ ᱟᱫᱚ ᱨᱚᱦᱚᱭ ᱦᱩᱭᱩᱜ, ᱵᱟᱝ ᱦᱩᱭᱩᱜᱼᱟ᱾ ᱜᱮᱞᱮ ᱵᱤᱧ ᱟᱞᱟᱝ ᱞᱮᱠᱟ ᱜᱮᱞᱮᱜᱼᱟ᱾ ᱦᱮᱸ, ᱵᱤᱧ ᱟᱞᱟᱝ ᱞᱮᱠᱟ ᱜᱮᱞᱮᱜᱼᱟ, ᱛᱟᱭᱱᱚᱢ ᱛᱮ ᱨᱚᱦᱚᱭ ᱞᱮᱠᱷᱟᱱ ᱱᱚᱜᱼᱚᱭ ᱛᱚ ᱵᱷᱟᱫᱚᱨ, ᱥᱟᱱ ᱵᱚᱸᱜᱟ ᱛᱚ ᱪᱟᱵᱟ ᱞᱮᱠᱟᱭᱮᱱᱟ, ᱦᱮᱸ ᱵᱟᱝ ᱠᱟᱠᱟ? ᱥᱟᱱ ᱵᱚᱸᱜᱟ ᱛᱚ ᱪᱟᱵᱟᱭᱮᱱᱟ, ᱟᱨ ᱠᱚᱴᱟ ᱫᱤᱱ ᱢᱮᱱᱟᱜᱼᱟ᱾ ᱫᱤᱭᱮ ᱟᱫᱚ ᱪᱮᱫᱠᱟ ᱫᱚ ᱦᱳᱲᱳ ᱦᱩᱭᱩᱜᱼᱟ? ᱵᱷᱟᱫᱚᱨ, ᱟᱹᱥᱤᱱ, ᱵᱟᱨ ᱪᱟᱸᱫᱚ ᱛᱮᱫᱚ ᱪᱮᱫ ᱦᱳᱲᱳ ᱦᱩᱭᱩᱜᱼᱟ? ᱚᱱᱟ ᱥᱚᱨᱱᱚ ᱠᱚᱫᱚ ᱠᱟᱹᱴᱤᱡ ᱠᱟᱹᱴᱤᱡ ᱤᱭᱟᱹᱜ ᱛᱮ ᱟᱫᱚ ᱵᱟᱝ ᱦᱩᱭᱩᱜᱼᱟ᱾ ᱛᱚ ᱜᱟᱛᱮ ᱠᱚ, ᱵᱤᱨ ᱦᱮᱡ ᱦᱩᱭ ᱟᱠᱟᱱᱟ ᱟᱨ ᱱᱚᱣᱟ ᱯᱟᱸᱡᱟ ᱜᱤᱧ ᱦᱮᱡ ᱞᱮᱱ ᱛᱟᱦᱮᱸᱫ, ᱵᱩᱱᱩᱢ ᱩᱫ, ᱟᱞᱮ ᱥᱮᱫ ᱫᱚᱠᱚ ᱢᱮᱛᱟᱜᱼᱟ ᱵᱩᱱᱩᱢ ᱨᱮ ᱡᱟᱦᱟᱸ ᱠᱟᱹᱴᱤᱡ ᱠᱟᱹᱴᱤᱡ ᱩᱫ ᱡᱟᱱᱟᱢᱚᱜᱼᱟ ᱥᱮ, ᱚᱱᱟ ᱵᱩᱱᱩᱢ ᱩᱫ ᱜᱮ ᱯᱟᱸᱡᱟ ᱯᱟᱸᱡᱟ ᱛᱮ ᱠᱟᱹᱴᱤᱡ ᱮᱱᱟᱝ ᱧᱚᱜ ᱨᱮ ᱠᱚ ᱥᱤᱫ ᱟᱠᱟᱫᱟ ᱠᱚ᱾ ᱱᱚᱣᱟ ᱫᱚᱠᱚ ᱥᱤᱫ ᱟᱠᱟᱫᱟ ᱠᱚ ᱟᱨ ᱱᱤᱛᱚᱜ ᱛᱟᱨᱟᱥᱤᱧ ᱯᱟᱹᱞᱤ ᱡᱟᱦᱟᱸ ᱠᱚ ᱵᱟᱹᱜᱤ ᱦᱚᱴᱚᱣᱟᱜ ᱛᱟᱦᱮᱸᱫ, ᱚᱱᱟ ᱠᱚᱜᱮ ᱦᱟᱸᱜ ᱤᱧ ᱥᱤᱫ ᱛᱟᱵᱚᱱᱟ᱾ ᱢᱤᱫ ᱵᱟᱨ ᱡᱟᱭᱜᱟ ᱠᱚᱨᱮᱧ ᱯᱟᱸᱡᱟ ᱠᱮᱫᱟ, ᱛᱚ ᱚᱱᱟ ᱠᱚᱨᱮ ᱦᱚᱸ ᱚᱱᱠᱟᱱ ᱥᱮᱢ ᱠᱮᱥ, ᱟᱨ ᱱᱚᱰᱮ ᱫᱚ ᱠᱟᱹᱴᱤᱡ ᱵᱟᱹᱲᱛᱤ ᱧᱚᱜ ᱜᱮᱠᱚ ᱵᱟᱹᱜᱤ ᱠᱟᱣᱫᱟ᱾ ᱟᱨ ᱱᱚᱰᱮ ᱢᱚᱴᱟᱢᱩᱴᱤ ᱤᱫᱤ ᱫᱚ ᱜᱟᱱᱚᱜᱼᱟ ᱦᱟᱸᱜ, ᱠᱟᱹᱴᱤᱡ ᱧᱮᱞ ᱫᱟᱲᱮᱭᱟᱛᱟᱵᱚᱱᱟᱯᱮ᱾ ᱦᱚᱸᱜᱼᱚᱭ ᱱᱤᱱᱟᱹᱜ ᱜᱟᱱ ᱯᱩᱸᱰ ᱜᱮ ᱛᱷᱮᱨᱮ ᱛᱷᱮᱯᱮ ᱚᱢᱚᱱ ᱟᱠᱟᱱᱟ ᱦᱚᱸᱜᱼᱚ ᱱᱚᱝᱠᱟ᱾ ᱟᱨ ᱱᱚᱣᱟ ᱠᱷᱚᱱ ᱢᱟᱲᱟᱝ ᱛᱮᱫᱚ ᱠᱚ ᱥᱤᱫ ᱟᱠᱟᱫᱟ ᱠᱚ ᱦᱟᱸᱜ᱾ ᱦᱚᱸᱜᱼᱚᱭ ᱢᱚᱴᱟᱢᱩᱴᱤ ᱢᱤᱫ ᱪᱟᱹᱴᱱᱤ ᱞᱮᱠᱟ ᱫᱚ ᱜᱟᱱᱚᱜ ᱛᱟᱵᱚᱱᱟ᱾ ᱟᱨ ᱱᱚᱣᱟ ᱠᱚᱫᱚ ᱦᱩᱭᱩᱜ ᱠᱟᱱᱟ ᱟᱹᱰᱤ ᱥᱟᱫ ᱨᱮᱭᱟᱜ ᱡᱤᱱᱤᱥ ᱠᱟᱱᱟ᱾ ᱱᱚᱣᱟ ᱩᱫ ᱠᱚᱫᱚ ᱟᱞᱮ ᱥᱮᱫ ᱫᱚ ᱟᱹᱰᱤ ᱡᱳᱨ ᱜᱮᱠᱚ ᱠᱩᱥᱤᱭᱟᱜᱼᱟ, ᱟᱨ ᱤᱧ ᱦᱚᱸ ᱫᱚᱢᱮ ᱜᱤᱧ ᱠᱩᱥᱤᱭᱟᱛᱟᱵᱚᱱ ᱜᱮᱭᱟ᱾ ᱚᱱᱟ ᱠᱷᱟᱹᱛᱤᱨ ᱛᱟᱨᱟᱥᱤᱧ ᱦᱮᱡ ᱦᱩᱭᱱᱟ ᱱᱚᱣᱟ ᱟᱞᱮᱭᱟᱜ ᱵᱤᱨ ᱥᱮᱫ ᱜᱮ᱾ ᱵᱤᱨ ᱨᱮᱫᱚ ᱱᱤᱭᱟᱹ ᱥᱚᱢᱚᱭ ᱫᱚ ᱵᱷᱟᱜᱮ ᱜᱮ ᱚᱢᱚᱱᱚᱜᱼᱟ ᱱᱚᱣᱟ ᱩᱫ ᱠᱚᱫᱚ᱾ ᱟᱨ ᱫᱚᱢᱮ, ᱱᱚᱣᱟ ᱫᱚ ᱮᱠᱫᱚᱢ ᱠᱚ ᱥᱤᱫ ᱟᱠᱟᱫᱟ ᱠᱚ, ᱵᱟᱝᱠᱷᱟᱱ ᱫᱚ ᱱᱚᱣᱟ ᱡᱟᱦᱟᱸ ᱵᱩᱱᱩᱢ ᱢᱮᱱᱟᱜᱼᱟ ᱥᱮ, ᱯᱩᱨᱟᱹ ᱯᱩᱸᱰ ᱜᱮ ᱧᱮᱞ ᱩᱛᱟᱹᱨᱚᱜᱼᱟ᱾ ᱮᱛᱚ ᱯᱩᱸᱰ ᱧᱮᱞᱚᱜᱼᱟ ᱥᱮ ᱵᱟᱝ, ᱢᱟᱱᱮ ᱫᱷᱟᱨᱚᱱᱟᱨ ᱵᱟᱭᱨᱮ, ᱢᱟᱱᱮ ᱟᱫᱚ ᱦᱚᱸᱜᱼᱚᱭ ᱟᱨᱟᱜ ᱜᱮ ᱡᱟᱦᱟᱸ ᱦᱟᱥᱟ ᱧᱮᱞᱚᱜ ᱠᱟᱱᱟ ᱥᱮ, ᱚᱱᱠᱟ ᱫᱚ ᱟᱫᱚ ᱵᱟᱝ ᱧᱮᱞᱚᱜᱼᱟ, ᱯᱩᱨᱟᱹ ᱯᱩᱸᱰ ᱜᱮ ᱧᱮᱞ ᱩᱛᱟᱹᱨᱚᱜᱼᱟ᱾ ᱟᱨ ᱱᱚᱰᱮ ᱠᱚ ᱥᱟᱨᱮᱡ ᱵᱟᱨᱮᱡ ᱟᱠᱟᱫᱟ ᱦᱟᱸᱜ, ᱟᱫᱚ ᱜᱚᱴᱟᱧ ᱯᱟᱸᱡᱟ ᱠᱮᱫᱟ, ᱟᱫᱚ ᱵᱟᱹᱧ ᱧᱟᱢ ᱞᱮᱫᱟ᱾ ᱟᱨ ᱱᱚᱰᱮ ᱥᱟᱨᱮᱡ ᱡᱟᱦᱟᱸ ᱢᱮᱱᱟᱜᱼᱟ ᱥᱮ, ᱚᱱᱟ ᱜᱮ ᱦᱟᱸᱜ ᱥᱤᱫ ᱤᱫᱤ ᱦᱩᱭᱩᱜᱼᱟ᱾ ᱟᱨ ᱥᱟᱭᱠᱮᱞ ᱛᱤᱧ ᱦᱮᱡ ᱟᱠᱟᱱ ᱛᱟᱵᱚᱱᱟ᱾ ᱟᱨ ᱱᱤᱛᱚᱜ ᱫᱚ ᱵᱟᱡᱟᱜ ᱠᱟᱱᱟ 4ᱴᱟ ᱞᱮᱠᱟ᱾ ᱵᱤᱨ ᱨᱮᱫᱚ ᱪᱤᱞᱤ ᱦᱚᱸ ᱵᱟᱹᱱᱩᱜ ᱠᱚᱣᱟ ᱦᱟᱸᱜ᱾ ᱥᱮᱛᱟᱜ ᱯᱟᱹᱞᱤ ᱫᱚ ᱜᱚᱴᱟ ᱠᱚ ᱦᱮᱡ ᱠᱟᱛᱮ ᱠᱚ ᱪᱟᱞᱟᱣ ᱯᱟᱱᱛᱮ ᱤᱫᱤ ᱠᱟᱫᱟ ᱠᱚ᱾ ᱟᱨ ᱚᱱᱟ ᱠᱷᱟᱹᱛᱤᱨ ᱪᱮᱫ ᱨᱤᱧ ᱤᱫᱤᱭᱟ, ᱚᱱᱟᱜᱮ ᱥᱚᱨᱚᱧᱡᱟᱢᱤᱧ ᱛᱮᱭᱟᱨᱮᱫ ᱛᱟᱵᱚᱱᱟ᱾ ᱱᱚᱜᱼᱚ ᱱᱚᱰᱮ ᱠᱚᱛᱚᱜᱩᱞᱟᱹ ᱵᱤᱨ ᱨᱮᱭᱟᱜ ᱥᱟᱠᱟᱢ ᱠᱚᱧ ᱦᱮᱴᱮᱡ ᱡᱟᱣᱨᱟ ᱟᱠᱟᱫᱟ ᱦᱟᱸᱜ᱾ ᱱᱚᱣᱟ ᱥᱟᱠᱟᱢ ᱠᱚᱜᱮ ᱦᱟᱸᱜ ᱠᱷᱟᱡ ᱯᱷᱩᱲᱩᱜ ᱞᱮᱠᱟ ᱵᱚ ᱵᱮᱱᱟᱣ ᱟᱵᱚᱱ᱾ ᱱᱚᱣᱟ ᱥᱟᱠᱟᱢ ᱜᱮ ᱦᱟᱸᱜ ᱢᱚᱴᱟ ᱢᱚᱴᱟ ᱥᱟᱠᱟᱢ ᱠᱚᱧ ᱦᱮᱴᱮᱡ ᱟᱠᱟᱫ ᱛᱟᱵᱚᱱᱟ ᱟᱨ ᱯᱷᱩᱲᱩᱜ ᱞᱮᱠᱟ ᱵᱮᱱᱟᱣ ᱠᱟᱛᱮ ᱚᱱᱟ ᱨᱮᱜᱮ ᱦᱟᱸᱜ ᱥᱤᱫ ᱦᱩᱭᱩᱜᱼᱟ᱾ ᱛᱚ ᱜᱟᱛᱮ ᱠᱚ, ᱦᱚᱸᱜᱼᱚ ᱱᱚᱝᱠᱟ ᱮᱠᱞᱟ ᱛᱮᱜᱮᱧ ᱥᱤᱫ ᱮᱫ ᱛᱟᱵᱚᱱᱟ, ᱠᱟᱹᱴᱤᱡ ᱡᱟᱞᱟ ᱜᱮᱭᱟ᱾ ᱤᱧ ᱫᱚ ᱵᱟᱹᱭ ᱵᱟᱹᱭ ᱛᱤᱧ ᱥᱤᱫ ᱮᱫᱟ, ᱱᱚᱣᱟ ᱠᱟᱨᱚᱱ ᱛᱮᱜᱮ ᱦᱟᱥᱟ ᱵᱟᱹᱧ ᱨᱟᱠᱟᱵ ᱦᱚᱪᱚᱣᱟᱜ ᱠᱟᱱᱟ᱾ ᱦᱮᱸ, ᱟᱥᱛᱮ ᱟᱥᱛᱮ ᱜᱮ ᱢᱤᱫᱴᱟᱝ ᱢᱤᱫᱴᱟᱝ ᱨᱟᱠᱟᱵ ᱮᱫ ᱛᱟᱵᱚᱱᱟ, ᱪᱮᱫᱟᱜ ᱥᱮ ᱱᱚᱣᱟ ᱫᱚᱢᱮ ᱡᱳᱨ ᱵᱟᱝ ᱜᱟᱱᱚᱜᱼᱟ, ᱨᱟᱹᱯᱩᱫᱚᱜᱼᱟ ᱫᱚᱢᱮ᱾ ᱛᱚ ᱜᱟᱛᱮ ᱠᱚ, ᱯᱩᱨᱟᱹ ᱫᱚ ᱵᱟᱹᱧ ᱥᱤᱫ ᱪᱟᱵᱟ ᱞᱮᱫᱟ, ᱠᱤᱪᱷᱩᱧ ᱵᱟᱹᱜᱤ ᱦᱚᱴᱚᱣᱟᱜ ᱠᱟᱱᱟ᱾ ᱟᱨ ᱤᱱᱟᱹᱜ ᱜᱟᱱᱤᱧ ᱥᱤᱫ ᱟᱠᱟᱫ ᱛᱟᱵᱚᱱᱟ, ᱢᱚᱴᱟᱢᱩᱴᱤ ᱢᱤᱫ ᱪᱟᱹᱴᱱᱤ ᱞᱮᱠᱟ ᱥᱤᱫ ᱟᱠᱟᱫ ᱛᱟᱵᱚᱱᱟ᱾ ᱟᱫᱚ ᱚᱲᱟᱜ ᱨᱩᱣᱟᱹᱲ ᱦᱩᱭᱩᱜ ᱞᱟᱹᱜᱤᱫ ᱨᱤᱢᱤᱞ ᱦᱚᱸ ᱠᱟᱹᱴᱤᱡ ᱮ ᱥᱟᱡᱟᱣ ᱥᱟᱡᱟᱣ ᱮᱫᱟ, ᱚᱱᱟ ᱠᱷᱟᱹᱛᱤᱨ ᱪᱮᱫ ᱦᱚᱸ ᱵᱟᱹᱧ ᱟᱹᱜᱩ ᱠᱟᱣᱱᱟ᱾ ᱟᱨ ᱤᱱᱟᱹᱜ ᱜᱟᱱᱤᱧ ᱥᱤᱫ ᱟᱠᱟᱫ ᱛᱟᱵᱚᱱᱟ, ᱢᱤᱫ ᱪᱟᱹᱴᱱᱤ, ᱢᱟᱱᱮ ᱩᱱᱟᱹᱜ ᱜᱟᱱ ᱟᱨᱦᱚᱸ ᱛᱟᱦᱮᱱ ᱜᱮᱭᱟ᱾ ᱟᱫᱚ ᱱᱚᱣᱟ ᱨᱮᱫᱚ ᱥᱚᱢᱚᱭ ᱦᱚᱸ ᱞᱟᱜᱟᱜᱼᱟ ᱟᱹᱰᱤ ᱜᱷᱟᱹᱲᱤᱡ, ᱥᱤᱫ ᱛᱮᱦᱚᱸ ᱥᱮ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱛᱟᱣ ᱤᱧ ᱥᱤᱫ ᱠᱮᱫ ᱛᱟᱵᱚᱱᱟ, ᱟᱹᱰᱤ ᱠᱚ ᱵᱟᱹᱜᱤᱭᱟᱜ ᱛᱟᱦᱮᱸᱫ᱾ ᱴᱷᱤᱠ ᱜᱮᱭᱟ, ᱪᱚᱞᱚ ᱛᱟᱦᱚᱞᱮ᱾